ᱵᱚᱭᱞᱟᱨ ᱡᱤᱞ, ᱵᱚᱭᱞᱟᱨ ᱡᱤᱞ ᱚᱠᱚᱭ ᱠᱚᱯᱮ ᱞᱟᱹᱠᱛᱤᱭᱟᱜ ᱠᱷᱟᱱ ᱞᱚᱜᱚᱱ ᱞᱚᱜᱚᱱ ᱱᱚᱰᱮ ᱦᱤᱡᱩᱜ ᱯᱮ ᱟᱨ 1 ᱠᱤᱞᱳ 2 ᱠᱤᱞᱳ ᱤᱫᱤ ᱠᱟᱛᱮ ᱚᱲᱟᱜ ᱛᱮ ᱥᱮᱱᱚᱜ ᱛᱟᱵᱚᱱ ᱯᱮ᱾ ᱡᱤᱞ ᱦᱟᱛᱟᱣ ᱛᱟᱵᱚᱱ ᱯᱮ, ᱞᱚᱠᱰᱟᱣᱩᱱ ᱨᱮ ᱠᱚᱥᱟᱣ ᱟᱛᱮ ᱡᱚᱢ ᱛᱟᱵᱚᱱ ᱯᱮ ᱟᱨ ᱠᱚᱨᱳᱱᱟ ᱵᱮᱢᱟᱨ ᱠᱷᱚᱡ ᱥᱟᱺᱜᱤᱧ ᱨᱮ ᱛᱟᱦᱮᱱ ᱛᱟᱵᱚᱱ ᱯᱮ᱾ ᱡᱤᱞ ᱡᱚᱢ ᱞᱮᱠᱷᱟᱱ ᱠᱚᱨᱳᱱᱟ ᱵᱮᱢᱟᱨ ᱵᱟᱝ ᱧᱟᱧᱟᱢᱟ, ᱚᱱᱠᱟ ᱰᱟᱠᱛᱚᱨ ᱠᱚ ᱢᱮᱱᱮᱜᱼᱟ᱾ ᱚᱱᱟᱛᱮ 1 ᱠᱤᱞᱳ 2 ᱠᱤᱞᱳ ᱡᱟᱦᱟᱸ ᱛᱤᱱᱟᱹᱜ ᱯᱮ ᱫᱟᱲᱮᱭᱟᱜ ᱠᱟᱱᱟ ᱡᱤᱞ ᱤᱫᱤᱭ ᱯᱮ ᱟᱨ ᱠᱚᱥᱟᱣ ᱟᱛᱮ ᱡᱚᱢ ᱛᱟᱵᱚᱱ ᱯᱮ᱾ ᱡᱤᱞ ᱡᱚᱢ ᱞᱮᱠᱷᱟᱱ ᱦᱚᱲᱢᱚ ᱞᱚᱞᱚ ᱛᱟᱦᱮᱱᱟ ᱟᱨ ᱦᱚᱲᱢᱚ ᱞᱚᱞᱚ ᱛᱟᱦᱮᱱ ᱠᱷᱟᱱ ᱠᱚᱨᱳᱱᱟ ᱵᱮᱢᱟᱨ ᱵᱟᱝ ᱧᱟᱧᱟᱢᱟ᱾ ᱫᱮᱞᱟ ᱫᱮᱞᱟ ᱦᱤᱡᱩᱜ ᱛᱟᱵᱚᱱ ᱯᱮ, 1 ᱠᱤᱞᱳ 2 ᱠᱤᱞᱳ ᱡᱤᱞ ᱤᱫᱤ ᱠᱟᱛᱮ ᱚᱲᱟᱜ ᱛᱮ ᱥᱮᱱᱚᱜ ᱛᱟᱵᱚᱱ ᱯᱮ᱾ ᱮᱭᱟ ᱜᱩᱫᱽᱨᱩ, ᱡᱤᱞᱮᱢ ᱟᱹᱠᱷᱨᱤᱧᱮᱜᱼᱟ ᱵᱟ? ᱵᱚᱭᱞᱟᱨ ᱡᱤᱞ? ᱴᱷᱤᱠ ᱜᱮᱭᱟ, ᱴᱷᱤᱠ ᱜᱮᱭᱟ, ᱫᱮᱥᱮ ᱛᱚᱵᱮ 10 ᱠᱤᱞᱳ ᱜᱟᱱ ᱡᱤᱞ ᱤᱢᱟᱹᱧ ᱢᱮ, ᱤᱧ ᱦᱚᱸ ᱤᱫᱤ ᱠᱟᱛᱮ ᱚᱲᱟᱜ ᱨᱮ ᱠᱚᱥᱟᱣ ᱟᱛᱮ ᱤᱧ ᱡᱚᱢᱟ᱾ ᱮᱭᱟ ᱵᱤᱫᱩ ᱫᱟ, 10 ᱠᱤᱞᱳ ᱡᱤᱞᱮᱢ ᱤᱫᱤᱭᱟ? ᱟᱯᱮ ᱚᱲᱟᱜ ᱨᱮᱢᱟ ᱠᱚ ᱯᱩᱱ ᱦᱚᱲ ᱜᱮᱭᱟ, 1 ᱠᱤᱞᱳ ᱠᱷᱟᱱ ᱜᱮᱯᱮ ᱦᱩᱭᱩᱜᱼᱟ, 10 ᱠᱤᱞᱳ ᱫᱚᱭᱟᱢ ᱪᱤᱠᱟᱹᱭᱟ? ᱮᱭᱟ ᱜᱩᱫᱽᱨᱩ, ᱡᱟᱦᱟᱸ ᱪᱤᱠᱟᱹ ᱠᱮᱫ ᱜᱤᱧ, ᱟᱢ ᱢᱟ ᱵᱮᱯᱟᱨ ᱠᱟᱛᱷᱟᱢ ᱵᱮᱯᱟᱨᱟ᱾ 10 ᱠᱤᱞᱳᱧ ᱤᱫᱤ ᱠᱮᱫ, 15 ᱠᱤᱞᱳᱧ ᱤᱫᱤ ᱠᱮᱫ, ᱟᱢᱟᱜ ᱫᱚᱭᱟ ᱪᱮᱫ ᱪᱟᱞᱟᱜ ᱠᱟᱱᱟ? ᱮᱭᱟ ᱵᱤᱫᱩ ᱫᱟ, ᱤᱧᱟᱹᱜ ᱫᱚ ᱪᱮᱫ ᱦᱚᱸ ᱵᱟᱝ ᱪᱟᱞᱟᱜ ᱠᱟᱱᱟ᱾ 10 ᱠᱤᱞᱳ ᱡᱤᱞ ᱫᱚ ᱱᱤᱛᱚᱜ ᱜᱮ ᱯᱷᱨᱮᱥ ᱯᱷᱨᱮᱥ ᱜᱮᱫ ᱠᱟᱛᱮᱫ ᱱᱤᱛ ᱜᱤᱧ ᱮᱢ ᱫᱟᱲᱮᱭᱟᱢᱟ, ᱢᱮᱱᱠᱷᱟᱱ ᱯᱩᱭᱥᱟᱹ ᱱᱤᱛ ᱜᱮᱢ ᱮᱢ ᱫᱟᱲᱮᱭᱟᱹᱧᱟ ᱛᱚ? ᱟᱫᱚ ᱪᱮᱫ ᱜᱩᱫᱽᱨᱩ, ᱵᱤᱱ ᱯᱩᱭᱥᱟᱹ ᱛᱮ ᱤᱧ ᱫᱚ ᱤᱫᱤ ᱫᱩᱧ ᱦᱮᱡ ᱟᱠᱟᱱᱟ ᱵᱟ? ᱮᱭᱟ ᱡᱤᱞ ᱜᱮᱫ ᱟᱹᱧ ᱢᱮ, 10-15 ᱠᱤᱞᱳ ᱡᱟᱦᱟᱸ ᱛᱤᱱᱟᱹᱜ ᱮᱢ ᱜᱮᱫ ᱟᱹᱧ ᱠᱟᱱᱟ ᱜᱮᱫ ᱟᱹᱧ ᱢᱮ, ᱯᱩᱭᱥᱟᱹ ᱦᱚᱸ ᱥᱟᱸᱜᱮ ᱥᱟᱸᱜᱮᱧ ᱮᱢᱟᱢᱟ᱾ ᱮᱭᱟ ᱪᱮᱫ ᱵᱟᱹᱧ ᱮᱢ ᱫᱟᱲᱮᱭᱟᱢᱟ? 10 ᱴᱟᱠᱟ ᱠᱟᱛᱮ ᱡᱤᱞ ᱠᱤᱞᱳ ᱠᱷᱟᱱ ᱫᱚ 10 ᱠᱤᱞᱳ ᱨᱮ 100 ᱴᱟᱠᱟ ᱦᱩᱭᱩᱜᱼᱟ, ᱥᱟᱸᱜᱮ ᱥᱟᱸᱜᱮᱧ ᱮᱢᱟᱢᱟ᱾ ᱮᱭᱟ ᱵᱤᱫᱩ ᱫᱟ, ᱚᱠᱚᱭ ᱟᱢ ᱫᱚᱭ ᱞᱟᱹᱭᱟᱫ ᱢᱮᱭᱟᱭ 10 ᱴᱟᱠᱟ ᱠᱟᱛᱮ ᱵᱚᱭᱞᱟᱨ ᱡᱤᱞ ᱠᱤᱞᱳ? ᱮᱭᱟ ᱜᱩᱫᱽᱨᱩ, ᱦᱚᱲ ᱫᱚᱭᱟ ᱪᱮᱫᱟᱜ ᱠᱚ ᱞᱟᱹᱭᱟᱹᱧᱟ? ᱴᱤᱵᱷᱤ ᱠᱚᱨᱮ, ᱵᱷᱤᱰᱤᱭᱳ ᱠᱚᱨᱮ ᱯᱟᱨᱟ ᱠᱚ ᱫᱮᱠᱷᱟᱣᱮᱫ ᱛᱟᱦᱮᱸᱜᱼᱟ ᱛᱤᱱᱟᱹᱜ ᱫᱤᱱ ᱢᱟᱲᱟᱝ ᱨᱮ 10 ᱴᱟᱠᱟ ᱠᱟᱛᱮ ᱵᱚᱭᱞᱟᱨ ᱡᱤᱞ ᱠᱤᱞᱳ ᱛᱟᱦᱮᱸ ᱠᱟᱱᱟ, ᱡᱷᱚᱛᱚ ᱦᱚᱲ ᱯᱟᱨᱟ 10 ᱴᱟᱠᱟ ᱠᱟᱛᱮ ᱠᱚ ᱤᱫᱤᱭᱮᱫ ᱛᱟᱦᱮᱸᱜᱼᱟ᱾ ᱤᱧ ᱫᱚ ᱪᱮᱫ ᱵᱟᱹᱧ ᱵᱟᱲᱟᱭ ᱛᱮ? ᱮᱭᱟ ᱵᱤᱫᱩ ᱫᱟ, ᱚᱱᱟ ᱫᱚ ᱛᱤᱱᱟᱹᱜ ᱫᱤᱱ ᱢᱟᱲᱟᱝ ᱨᱮᱱᱟᱜ ᱠᱟᱛᱷᱟ ᱠᱟᱱᱟ᱾ ᱩᱱ ᱡᱚᱠᱷᱟᱜ ᱫᱚ ᱟᱵᱚ ᱫᱤᱥᱚᱢ ᱛᱮ ᱯᱩᱭᱞᱩ ᱯᱩᱭᱞᱩ ᱠᱚᱨᱳᱱᱟ ᱵᱮᱢᱟᱨ ᱥᱮᱴᱮᱨ ᱞᱮᱱᱟ᱾ ᱩᱱ ᱡᱚᱠᱷᱟᱜ ᱫᱚ ᱡᱷᱚᱛᱚ ᱦᱚᱲ ᱠᱚ ᱵᱷᱟᱹᱵᱤᱭᱮᱫ ᱛᱟᱦᱮᱸᱜᱼᱟ ᱥᱤᱢ ᱴᱷᱮᱱ ᱠᱷᱚᱱ ᱜᱮ ᱠᱚᱨᱳᱱᱟ ᱵᱮᱢᱟᱨ ᱫᱚ ᱦᱮᱡ ᱟᱠᱟᱱᱟ᱾ ᱚᱱᱟ ᱠᱷᱟᱹᱛᱤᱨ ᱥᱤᱢ ᱡᱤᱞ ᱫᱚ ᱚᱠᱚᱭ ᱦᱚᱸ ᱵᱟᱝ ᱠᱚ ᱦᱟᱛᱟᱣᱮᱫ ᱛᱟᱦᱮᱸᱜᱼᱟ᱾ ᱟᱨ ᱥᱚᱨᱠᱟᱨ ᱦᱚᱸᱭ ᱞᱟᱹᱭ ᱞᱮᱜᱼᱟᱭ ᱥᱤᱢ ᱡᱤᱞ ᱫᱚ ᱟᱞᱚᱯᱮ ᱡᱚᱢᱟ᱾ ᱚᱱᱟ ᱠᱷᱟᱹᱛᱤᱨ ᱡᱷᱚᱛᱚ ᱥᱤᱢ ᱠᱚ ᱟᱹᱠᱷᱨᱤᱧ ᱪᱟᱵᱟᱭᱮᱫ ᱠᱚ ᱛᱟᱦᱮᱸᱜᱼᱟ ᱠᱚᱢ ᱫᱟᱢ ᱠᱚᱛᱮ᱾ ᱚᱱᱟ ᱠᱷᱟᱹᱛᱤᱨ ᱵᱚᱭᱞᱟᱨ ᱡᱤᱞ ᱠᱤᱞᱳ ᱩᱱ ᱡᱚᱠᱷᱟᱜ ᱫᱚ ᱛᱟᱦᱮᱸ ᱠᱟᱱᱟ 10 ᱴᱟᱠᱟ᱾ ᱢᱮᱱᱠᱷᱟᱱ ᱱᱤᱛᱚᱜ ᱫᱚ ᱡᱷᱚᱛᱚ ᱦᱚᱲ ᱠᱚ ᱵᱟᱰᱟᱭ ᱪᱟᱵᱟ ᱠᱮᱜᱼᱟ, ᱟᱨ ᱵᱟᱝ ᱰᱟᱠᱛᱚᱨ ᱠᱚᱠᱚ ᱢᱮᱱᱮᱜᱼᱟ ᱦᱚᱲᱢᱚ ᱞᱚᱞᱚ ᱫᱚᱦᱚᱭ ᱯᱮ᱾ ᱢᱟᱱᱮ ᱫᱚ ᱥᱤᱢ ᱡᱤᱞ ᱠᱚ ᱵᱚᱭᱞᱟᱨ ᱡᱤᱞ ᱠᱚ ᱡᱚᱢ ᱞᱮᱠᱷᱟᱱ ᱦᱚᱲᱢᱚ ᱞᱚᱞᱚ ᱛᱟᱦᱮᱱᱟ ᱟᱨ ᱠᱚᱨᱳᱱᱟ ᱵᱮᱢᱟᱨ ᱦᱚᱸ ᱵᱟᱝ ᱧᱟᱧᱟᱢᱟ᱾ ᱚᱱᱟ ᱠᱷᱟᱹᱛᱤᱨ ᱱᱤᱛᱟᱜ ᱰᱮᱴ ᱨᱮ ᱵᱚᱭᱞᱟᱨ ᱡᱤᱞ ᱠᱤᱞᱳ ᱦᱩᱭᱩᱜ ᱠᱟᱱᱟ 150 ᱴᱟᱠᱟ᱾ ᱟᱨ ᱟᱢ ᱡᱩᱫᱤᱢ ᱞᱟᱹᱭᱮᱜᱼᱟ 10 ᱠᱤᱞᱳ ᱡᱤᱞᱮᱢ ᱦᱟᱛᱟᱣᱟ, 10 ᱠᱤᱞᱳ ᱡᱤᱞ ᱨᱮᱱᱟᱜ ᱫᱟᱢ ᱦᱩᱭᱩᱜ ᱠᱟᱱᱟ 1500 ᱴᱟᱠᱟ᱾ ᱡᱩᱫᱤ 1500 ᱴᱟᱠᱟ ᱢᱮᱱᱟᱜ ᱛᱟᱢᱟ ᱞᱟᱹᱭ ᱢᱮ, ᱱᱤᱛᱚᱜ ᱜᱮ ᱯᱷᱨᱮᱥ ᱯᱷᱨᱮᱥ ᱜᱮᱫ ᱠᱟᱛᱮ ᱤᱧ ᱮᱢᱟᱢᱟ᱾ ᱮᱭᱟ ᱜᱩᱫᱽᱨᱩ, ᱟᱫᱚ ᱪᱮᱫ 10 ᱠᱤᱞᱳ ᱡᱤᱞ ᱨᱮᱱᱟᱜ ᱫᱟᱢ ᱫᱚ 1500 ᱜᱮ ᱟᱢ ᱦᱚᱸᱢ ᱦᱟᱛᱟᱣᱟ? ᱟᱫᱚ ᱠᱚᱢ ᱠᱚᱫᱚ ᱵᱟᱭ ᱦᱩᱭᱩᱜ ᱛᱮ? ᱮᱭᱟ ᱵᱤᱫᱩ ᱫᱟ, ᱚᱠᱟ ᱞᱮᱠᱟᱢ ᱠᱚᱢᱟ ᱢᱟᱥᱮ? ᱯᱚᱲᱛᱟ ᱦᱚᱸ ᱵᱟᱝ ᱦᱤᱡᱩᱜᱼᱟ᱾ ᱚᱱᱟ ᱠᱷᱟᱹᱛᱤᱨ ᱯᱩᱭᱥᱟᱹ ᱢᱮᱱᱟᱜ ᱛᱟᱢ ᱠᱷᱟᱱ ᱫᱚ ᱡᱤᱞ ᱦᱟᱛᱟᱣ ᱢᱮ, ᱟᱨ ᱵᱟᱝᱠᱷᱟᱱ ᱫᱚ ᱚᱲᱟᱜ ᱥᱮᱱ ᱟᱛᱮᱫ ᱵᱩᱞᱩᱝ ᱥᱟᱞᱟᱜ ᱫᱟᱠᱟ ᱡᱚᱢ ᱢᱮ᱾ ᱵᱟᱝᱟ ᱵᱟᱝᱟ, ᱡᱤᱞ ᱫᱩᱧ ᱦᱟᱛᱟᱣ ᱜᱮᱭᱟ, ᱵᱩᱞᱩᱝ ᱥᱟᱞᱟᱜ ᱫᱚ ᱵᱟᱹᱧ ᱡᱚᱢᱟ᱾ ᱮᱭᱟ ᱛᱚᱵᱮ ᱢᱟᱥᱮ ᱞᱟᱹᱭ ᱢᱮ, 100 ᱴᱟᱠᱟ ᱛᱮ ᱫᱮᱭᱟ ᱛᱤᱱᱟᱹᱜ ᱦᱩᱭᱩᱜᱼᱟ? ᱟᱪᱪᱷᱟ ᱴᱷᱤᱠ ᱜᱮᱭᱟ, 100 ᱴᱟᱠᱟ ᱛᱮ ᱳᱡᱚᱱ ᱨᱮ ᱡᱟᱦᱟᱸ ᱛᱤᱱᱟᱹᱜ ᱦᱩᱭᱩᱜᱼᱟ, ᱤᱱᱟᱹᱜ ᱜᱮ ᱤᱫᱤ ᱠᱟᱛᱮᱫ ᱚᱲᱟᱜ ᱛᱮ ᱥᱮᱱᱚᱜ ᱢᱮ᱾ ᱮᱭᱟ ᱜᱩᱫᱽᱨᱩ, ᱟᱨ ᱢᱤᱫᱴᱟᱝ ᱠᱟᱛᱷᱟᱧ ᱠᱩᱞᱤ ᱢᱮᱭᱟ, ᱡᱤᱞ ᱢᱟᱢ ᱟᱹᱠᱷᱨᱤᱧᱮᱜᱼᱟ, ᱢᱮᱱᱠᱷᱟᱱ ᱡᱤᱞ ᱥᱟᱞᱟᱜ ᱪᱮᱫ ᱠᱚ ᱢᱮᱥᱟ ᱞᱮᱠᱷᱟᱱ ᱡᱤᱞ ᱩᱛᱩᱴᱟ ᱴᱮᱥᱴᱤ ᱵᱩᱡᱷᱟᱹᱜᱼᱟ, ᱚᱱᱟ ᱠᱚ ᱠᱟᱹᱴᱤᱡ ᱞᱟᱹᱭᱟᱹᱧ ᱢᱮᱥᱮ, ᱚᱱᱟ ᱠᱚ ᱡᱤᱱᱤᱥ ᱤᱫᱤ ᱠᱟᱛᱮ ᱤᱧ ᱢᱮᱥᱟ ᱧᱚᱜᱟᱜᱼᱟ᱾ ᱚᱦᱚ, ᱱᱚᱣᱟ ᱠᱟᱛᱷᱟᱢ ᱢᱮᱱᱮᱜᱼᱟ ᱵᱟ? ᱛᱚᱵᱮ ᱫᱩᱧ ᱞᱟᱹᱭᱟᱢ ᱠᱟᱱᱟ, ᱟᱸᱡᱚᱢ ᱢᱮ᱾ ᱡᱤᱞ ᱥᱟᱞᱟᱜ ᱛᱮ ᱜᱚᱨᱚᱢ ᱢᱚᱥᱞᱟ ᱠᱟᱹᱴᱤᱡ ᱤᱫᱤ ᱛᱟᱨᱟᱭ ᱢᱮ, ᱪᱤᱠᱮᱱ ᱢᱚᱥᱞᱟ ᱠᱟᱹᱴᱤᱡ ᱤᱫᱤ ᱛᱟᱨᱟᱭ ᱢᱮ, ᱥᱟᱥᱟᱝ ᱜᱩᱸᱰᱤ ᱠᱟᱹᱴᱤᱡ ᱤᱫᱤ ᱛᱟᱨᱟᱭ ᱢᱮ, ᱢᱟᱹᱨᱤᱪ ᱜᱩᱸᱰᱤ ᱠᱟᱹᱴᱤᱡ ᱤᱫᱤ ᱛᱟᱨᱟᱭ ᱢᱮ, ᱵᱩᱞᱩᱝ ᱠᱟᱹᱴᱤᱡ ᱤᱫᱤ ᱛᱟᱨᱟᱭ ᱢᱮ, ᱯᱮᱸᱭᱟᱡᱽ ᱠᱟᱹᱴᱤᱡ ᱤᱫᱤ ᱛᱟᱨᱟᱭ ᱢᱮ, ᱨᱟᱹᱥᱩᱱ ᱠᱟᱹᱴᱤᱡ ᱤᱫᱤ ᱛᱟᱨᱟᱭ ᱢᱮ, ᱚᱫᱟ ᱠᱟᱹᱴᱤᱡ ᱤᱫᱤ ᱛᱟᱨᱟᱭ ᱢᱮ, ᱟᱹᱞᱩ ᱠᱟᱹᱴᱤᱡ ᱤᱫᱤ ᱛᱟᱨᱟᱭ ᱢᱮ, ᱫᱷᱩᱱᱤᱭᱟᱹ ᱥᱟᱠᱟᱢ ᱠᱟᱹᱴᱤᱡ ᱤᱫᱤ ᱛᱟᱨᱟᱭ ᱢᱮ, ᱵᱤᱞᱟᱹᱛᱤ ᱠᱟᱹᱴᱤᱡ ᱤᱫᱤ ᱛᱟᱨᱟᱭ ᱢᱮ, ᱟᱨ ᱚᱱᱟ ᱥᱟᱞᱟᱜ ᱛᱮ ᱢᱩᱪᱟᱹᱫ ᱨᱮ ᱟᱨ ᱢᱤᱫᱴᱟᱝ ᱡᱤᱱᱤᱥᱤᱧ ᱞᱟᱹᱭᱟᱢ ᱠᱟᱱᱟ, ᱚᱱᱟ ᱫᱚ ᱡᱤᱨᱟᱹ ᱜᱩᱸᱰᱟᱹ᱾ ᱱᱮᱜᱼᱮ ᱱᱤᱱᱟᱹᱜ ᱡᱤᱱᱤᱥᱮᱢ ᱤᱫᱤ ᱠᱟᱛᱮ ᱡᱩᱫᱤ ᱩᱛᱩ ᱥᱟᱞᱟᱜ ᱮᱢ ᱢᱮᱥᱟ ᱜᱚᱫ ᱠᱟᱜᱼᱟ, ᱟᱹᱰᱤ ᱠᱚᱲᱟ ᱴᱮᱥᱴᱤᱢ ᱵᱩᱡᱷᱟᱹᱣᱟ᱾ ᱵᱩᱡᱷᱟᱹᱣ ᱠᱮᱜᱼᱟᱢ? ᱭᱟ ᱜᱩᱫᱽᱨᱩ, ᱩᱱᱟᱹᱜ ᱡᱤᱱᱤᱥᱮᱢ ᱞᱟᱹᱭ ᱠᱮᱜᱼᱟ, ᱩᱱᱟᱹᱜ ᱫᱚᱭᱟ ᱵᱟᱹᱧ ᱩᱭᱦᱟᱹᱨ ᱫᱟᱲᱮᱭᱟᱜᱼᱟ᱾ ᱛᱚᱵᱮ ᱡᱤᱞ ᱫᱚ ᱚᱠᱟ ᱞᱮᱠᱟ ᱠᱚᱥᱟᱣ ᱠᱟᱛᱮ ᱫᱩᱧ ᱡᱚᱢᱟ? ᱵᱮᱨᱮᱞ ᱛᱮᱜᱤᱧ ᱡᱚᱢᱟ ᱥᱮ ᱪᱮᱫ? ᱩᱱᱟᱹᱜ ᱡᱩᱫᱤ ᱢᱚᱥᱞᱟ ᱠᱚ ᱵᱟᱢ ᱤᱫᱤ ᱫᱟᱲᱮᱭᱟᱜᱼᱟ, ᱛᱚᱵᱮ ᱫᱚ ᱟᱨ ᱢᱤᱫᱴᱟᱝ ᱵᱩᱫᱷᱤᱧ ᱞᱟᱹᱭᱟᱢ ᱠᱟᱱᱟ, ᱚᱱᱟ ᱠᱟᱹᱢᱤᱭ ᱢᱮ᱾ 1 ᱞᱤᱴᱟᱨ ᱜᱟᱱ ᱥᱩᱱᱩᱢ ᱤᱫᱤ ᱠᱟᱛᱮᱫ, ᱯᱚᱠᱚᱲᱟ ᱯᱟᱣᱰᱟᱨ ᱤᱫᱤ ᱠᱟᱛᱮᱫ, ᱚᱱᱟ ᱡᱤᱞ ᱫᱚ ᱯᱩᱨᱟᱹᱯᱩᱨᱤ ᱯᱚᱠᱚᱲᱟ ᱵᱮᱱᱟᱣ ᱜᱚᱫ ᱠᱟᱜ ᱛᱮ ᱠᱷᱟᱹᱨᱩᱡ ᱠᱷᱟᱹᱨᱩᱡ ᱡᱚᱢ ᱢᱮ, ᱵᱩᱡᱷᱟᱹᱣ? ᱟᱢ ᱢᱟ ᱢᱚᱥᱞᱟ ᱠᱤᱨᱤᱧ ᱵᱟᱢ ᱫᱟᱲᱮᱭᱟᱜ ᱠᱟᱱᱟ, ᱟᱨ ᱵᱟᱝᱠᱷᱟᱱ ᱫᱚ ᱱᱚᱣᱟ ᱪᱤᱠᱮᱱ ᱛᱮᱜᱮ ᱱᱩᱱᱟᱹᱜ ᱰᱷᱮᱨ ᱪᱤᱠᱮᱱ ᱟᱭᱴᱮᱢ ᱦᱩᱭ ᱠᱚᱜᱼᱟ, ᱟᱸᱡᱚᱢᱟᱢ ᱡᱩᱫᱤ ᱢᱚᱪᱟ ᱠᱷᱚᱡ ᱩᱞᱤ ᱫᱟᱜ ᱜᱮ ᱵᱷᱟᱨᱟᱞ ᱜᱚᱫᱚᱜ ᱛᱟᱢᱟ᱾ ᱟᱸᱡᱚᱢᱟᱢ ᱪᱮᱫ ᱠᱚ ᱪᱤᱠᱮᱱ ᱟᱭᱴᱮᱢ ᱦᱩᱭᱩᱜᱼᱟ? ᱛᱚᱵᱮ ᱫᱚ ᱟᱸᱡᱚᱢ ᱢᱮ᱾ Chicken biryani, tandoori chicken, chicken tikka, chicken masala, chicken fry, chicken 65, chicken curry, ᱦᱟᱱᱛᱮ ᱪᱤᱠᱮᱱ, ᱱᱟᱛᱮ ᱪᱤᱠᱮᱱ, ᱪᱮᱛᱟᱱ ᱪᱤᱠᱮᱱ, ᱞᱟᱛᱟᱨ ᱪᱤᱠᱮᱱ, ᱜᱚᱴᱟ ᱫᱩᱱᱤᱭᱟᱹ ᱪᱤᱠᱮᱱ, ᱪᱤᱠᱮᱱ ᱟᱭᱴᱮᱢ ᱜᱮ ᱯᱮᱨᱮᱡ ᱟᱠᱟᱱᱟ ᱱᱚᱣᱟ ᱫᱩᱱᱤᱭᱟᱹ ᱨᱮ᱾ ᱟᱸᱡᱚᱢ ᱠᱮᱜᱼᱟᱢ? ᱱᱚᱣᱟ ᱠᱚ ᱡᱩᱫᱤ ᱟᱢᱮᱢ ᱠᱚᱨᱟᱣ ᱫᱟᱲᱮᱭᱟᱜᱼᱟ ᱥᱮ, ᱠᱷᱟᱹᱞᱤ ᱩᱞᱤ ᱫᱟᱜ ᱠᱚ ᱛᱤᱸᱜᱩ ᱨᱮᱜᱮᱢ ᱩᱫ ᱪᱟᱵᱟ ᱜᱚᱫᱟ, ᱵᱩᱡᱷᱟᱹᱣ ᱠᱮᱜᱼᱟᱢ? ᱦᱟᱯᱮᱭᱟ ᱜᱩᱫᱽᱨᱩ, ᱛᱷᱤᱨ ᱧᱚᱜᱚᱜ ᱢᱮ᱾ ᱮᱭᱟ ᱜᱩᱫᱽᱨᱩ, ᱱᱤᱛ ᱜᱮᱭᱟᱹᱧ ᱡᱚᱢ ᱠᱮᱫ ᱞᱮᱠᱟᱧ ᱵᱩᱡᱷᱟᱹᱣ ᱜᱚᱫ ᱠᱮᱫ ᱫᱚᱭᱟ᱾ ᱤᱱᱟᱹᱜ ᱜᱮ ᱞᱟᱹᱭ ᱛᱟᱢ ᱟᱢᱟᱜ ᱪᱤᱠᱮᱱ ᱟᱭᱴᱮᱢ ᱫᱚ᱾ ᱪᱮᱞᱮᱭᱟ ᱵᱤᱫᱩ ᱫᱟ, ᱟᱢ ᱢᱟ ᱟᱭᱴᱮᱢ ᱠᱚ ᱟᱸᱡᱚᱢ ᱠᱟᱛᱮᱫ ᱛᱤᱸᱜᱩ ᱨᱮᱜᱮ ᱩᱞᱤ ᱫᱟᱜ ᱠᱚᱢ ᱩᱫ ᱠᱮᱜᱼᱟ᱾ ᱛᱚᱵᱮ ᱱᱤᱛᱚᱜ ᱞᱟᱹᱭ ᱢᱮ, ᱤᱫᱤ ᱠᱟᱛᱮᱱ ᱚᱲᱟᱜ ᱨᱮ ᱠᱚᱥᱟᱣ ᱟᱛᱮ ᱮᱢ ᱡᱚᱢᱟ ᱥᱮ ᱨᱟᱯᱟᱜ ᱟᱛᱮ ᱮᱢ ᱡᱚᱢᱟ? ᱵᱟᱝᱟ ᱭᱟ ᱜᱩᱫᱽᱨᱩ, ᱨᱟᱯᱟᱜ ᱟᱛᱮᱫ ᱫᱚ ᱵᱟᱹᱧ ᱡᱚᱢᱟ, ᱠᱚᱥᱟᱣ ᱟᱛᱮᱫ ᱜᱤᱧ ᱡᱚᱢᱟ᱾ ᱡᱤᱞ ᱠᱚ ᱤᱫᱤ ᱠᱟᱛᱮᱫ, ᱢᱚᱥᱞᱟ ᱠᱚ ᱡᱷᱚᱛᱚ ᱤᱫᱤ ᱠᱟᱛᱮᱫ ᱵᱮᱥ ᱴᱷᱤᱠᱤᱧ ᱠᱚᱥᱟᱣᱟ, ᱤᱱᱟᱹ ᱯᱚᱨᱮ ᱫᱩᱲᱩᱵ ᱟᱛᱮᱫ ᱛᱮᱦᱮᱧ ᱫᱩᱧ ᱡᱚᱢᱟ᱾ ᱦᱳᱭ ᱦᱳᱭ, ᱛᱮᱦᱮᱧ ᱤᱫᱤ ᱠᱟᱛᱮᱫ ᱠᱚᱥᱟᱣ ᱟᱛᱮᱫ ᱵᱮᱥ ᱴᱷᱤᱠ ᱡᱚᱢ ᱢᱮ ᱟᱨ ᱜᱟᱯᱟ ᱦᱮᱡ ᱠᱟᱛᱮᱫ ᱞᱟᱹᱭᱟᱹᱧ ᱢᱮ ᱚᱠᱟ ᱞᱮᱠᱟ ᱴᱮᱥᱴ ᱮᱢ ᱵᱩᱡᱷᱟᱹᱣ ᱠᱮᱜᱼᱟ᱾ ᱤᱱᱟᱹ ᱯᱚᱨᱮ ᱜᱟᱯᱟ ᱦᱚᱸ ᱟᱨ ᱵᱟᱝᱠᱷᱟᱱ ᱫᱚ ᱟᱨ 1 ᱠᱤᱞᱳ ᱤᱫᱤᱭ ᱢᱮ᱾ ᱤᱧ ᱫᱚ ᱫᱤᱱ ᱜᱮ ᱱᱚᱰᱮ ᱫᱚᱠᱟᱱ ᱠᱷᱩᱞᱟᱹᱣ ᱠᱟᱛᱮ ᱤᱧ ᱫᱩᱲᱩᱵ ᱠᱟᱱᱟ, ᱟᱢ ᱡᱟᱦᱟᱸ ᱛᱤᱱ ᱨᱮᱜᱮᱢ ᱦᱤᱡᱩᱜᱼᱟ ᱡᱤᱞ ᱫᱚᱢ ᱤᱫᱤ ᱫᱟᱲᱮᱭᱟᱜᱼᱟ᱾ ᱴᱷᱤᱠ ᱜᱮᱭᱟ ᱛᱚᱵᱮ ᱜᱩᱫᱽᱨᱩ, ᱛᱮᱦᱮᱧ ᱫᱚ ᱤᱱᱠᱟᱹ ᱜᱮ, ᱜᱟᱯᱟ ᱩᱛᱟᱹᱨ ᱞᱟᱝ ᱧᱮᱯᱮᱞᱟ ᱟᱨ ᱜᱟᱯᱟᱧ ᱞᱟᱹᱭᱟᱢᱟ ᱚᱠᱟ ᱞᱮᱠᱟ ᱴᱮᱥᱴ ᱤᱧ ᱵᱩᱡᱷᱟᱹᱣ ᱠᱮᱜᱼᱟ᱾ ᱡᱩᱫᱤ ᱴᱮᱥᱴ ᱤᱧ ᱵᱩᱡᱷᱟᱹᱣ ᱠᱮᱜᱼᱟ, ᱛᱚᱵᱮ ᱢᱟ ᱟᱨ 1 ᱠᱤᱞᱳᱧ ᱤᱫᱤᱭᱟ, ᱟᱨ ᱡᱩᱫᱤ ᱴᱮᱥᱴ ᱵᱟᱹᱧ ᱵᱩᱡᱷᱟᱹᱣ ᱞᱮᱜᱼᱟ, ᱛᱚᱵᱮ ᱠᱟᱹᱲᱯᱩ ᱴᱷᱮᱸᱜᱟ ᱥᱟᱵ ᱠᱟᱛᱮ ᱤᱧ ᱦᱤᱡᱩᱜᱼᱟ ᱟᱨ ᱟᱢ ᱫᱚᱞᱟᱝ ᱯᱟᱦᱟᱨ ᱢᱮᱭᱟ᱾ ᱴᱷᱤᱠ ᱜᱮᱭᱟ, ᱢᱟ ᱛᱚᱵᱮ, ᱟᱢᱟᱜ ᱠᱟᱛᱷᱟ ᱨᱮ ᱤᱧ ᱦᱚᱸ ᱨᱟᱹᱡᱤ ᱢᱤᱱᱟᱹᱧᱟ᱾